ᱢᱟᱥᱮ ᱜᱚᱢᱠᱮ, ᱟᱹᱵᱤᱱᱟᱜ ᱠᱷᱟᱴᱚ ᱢᱟᱪᱷᱟ ᱩᱯᱨᱩᱢ᱾ ᱟᱹᱞᱤᱧᱟᱜ ᱧᱩᱛᱩᱢ ᱦᱩᱭᱩᱜ ᱠᱟᱱᱟ ᱫᱟᱢᱳᱫᱚᱨ ᱵᱟᱥᱠᱮ, ᱟᱭᱚᱨ ᱥᱚᱨᱯᱚᱧᱪ ᱠᱷᱩᱱᱴᱟᱯᱟᱲ ᱡᱤᱯᱤ᱾ ᱟᱨ ᱱᱤᱛᱚᱜ ᱫᱚ ᱱᱟᱜ ᱨᱟᱥᱩᱱᱯᱩᱨ ᱵᱞᱚᱠ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱞᱟᱥᱮᱨ ᱴᱟᱸᱜᱟ ᱞᱮᱠᱟᱛᱮ ᱢᱮᱱᱟᱜ ᱞᱤᱧᱟ᱾ ᱨᱟᱥᱜᱚᱵᱤᱱᱫᱯᱩᱨ ᱵᱞᱚᱠ ᱨᱮ ᱪᱮᱫ ᱠᱚᱯᱮ ᱪᱤᱠᱟᱹ ᱠᱮᱫ ᱜᱮᱭᱟ? ᱨᱟᱥᱩᱱᱯᱩᱨ ᱵᱞᱚᱠ ᱨᱮ ᱡᱟᱭᱦᱳᱠ ᱱᱚᱝᱠᱟ ᱪᱟᱹᱞᱩ ᱟᱠᱟᱱᱟ, ᱱᱩᱠᱩ ᱢᱟᱨᱮ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱟ ᱢᱮᱱᱟᱜ ᱜᱮᱭᱟ, ᱚᱱᱟ ᱵᱮᱵᱚᱥᱛᱷᱟ ᱞᱮᱠᱟᱛᱮ ᱩᱱᱠᱩ ᱠᱚᱜᱮ ᱯᱩᱬᱤ ᱥᱚᱪᱮᱛᱚᱱ ᱦᱩᱭᱩᱜ ᱠᱟᱱᱟ, ᱩᱱᱠᱩ ᱠᱚᱣᱟᱜ ᱯᱩᱬᱤ ᱨᱟᱱᱟᱠᱟᱵ ᱰᱟᱦᱟᱨ, ᱟᱠᱚᱣᱟᱜ ᱵᱮᱵᱚᱥᱛᱷᱟ ᱚᱱᱟ ᱴᱷᱤᱠ ᱵᱷᱟᱵᱽ ᱨᱮ ᱞᱟᱹᱭ ᱡᱩᱛ ᱠᱟᱛᱮ ᱛᱚᱸᱜᱮ ᱦᱩᱭᱩᱜ ᱠᱟᱱᱟ᱾ ᱡᱟᱦᱟᱸ ᱞᱮᱠᱟ ᱱᱤᱛᱚᱜ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ ᱨᱟᱠᱷᱤ ᱯᱩᱨᱱᱤᱢᱟ ᱤᱫᱤ ᱠᱟᱛᱮ, ᱛᱚ ᱚᱱᱟ ᱛᱤᱱᱟᱹᱜ ᱥᱟᱺᱜᱤᱧ ᱪᱮᱫ ᱠᱚᱯᱮ ᱪᱤᱠᱟᱹ ᱠᱮᱜᱼᱟ ᱥᱮ ᱵᱟᱝ? ᱚᱱᱟ ᱠᱚᱱᱴᱨᱳᱵᱷᱟᱨᱥᱤ ᱢᱟ ᱟᱞᱮ ᱞᱮ ᱛᱚᱸᱜᱮ ᱠᱟᱱ ᱜᱮᱭᱟ᱾ ᱚᱸᱰᱮᱱᱤᱡ ᱢᱟᱹᱡᱷᱤ, ᱚᱠᱚᱭᱟᱜ ᱟᱹᱛᱩ ᱨᱮ ᱩᱱᱤ ᱜᱤᱫᱽᱨᱟᱹᱭ ᱛᱟᱦᱮᱱᱟ, ᱚᱸᱰᱮᱱᱤᱡ ᱢᱟᱹᱡᱷᱤ ᱚᱱᱟ ᱫᱟᱭᱤᱛᱛᱚ ᱞᱮ ᱮᱢᱟᱫᱮᱭᱟ᱾ ᱟᱫᱚ ᱩᱱᱤ ᱢᱟᱹᱡᱷᱤ ᱦᱟᱲᱟᱢ ᱱᱤᱛ ᱦᱟᱹᱨᱤᱡ ᱛᱮᱦᱚᱸ ᱟᱫᱚ ᱠᱳᱱᱳ ᱟᱞᱮ ᱥᱟᱞᱟᱜ ᱵᱟᱭ ᱡᱳᱜᱟᱡᱳᱜᱽ ᱠᱟᱜᱼᱟ᱾ ᱛᱚ ᱚᱱᱟ ᱠᱚᱱᱴᱨᱳᱵᱷᱟᱨᱥᱤ ᱫᱚ ᱤᱱᱠᱟᱹ ᱧᱚᱜ ᱜᱮ ᱢᱮᱱᱟᱜᱼᱟ ᱦᱟᱸᱜ᱾ ᱡᱩᱫᱤ ᱟᱞᱮ ᱠᱷᱚᱵᱚᱨ ᱟᱞᱮ ᱠᱷᱟᱱ ᱫᱚ ᱦᱟᱸᱜ ᱚᱱᱟ ᱡᱟᱦᱟᱱᱟᱜ ᱜᱮ ᱢᱳᱠᱟᱵᱤᱞᱟ ᱫᱚ ᱦᱩᱭᱩᱜ ᱜᱮᱭᱟ᱾ ᱢᱮᱱᱠᱷᱟᱱ ᱱᱚᱣᱟ ᱱᱤᱛ ᱫᱷᱟᱹᱵᱤᱡ ᱛᱮ ᱵᱟᱝ ᱯᱮ ᱢᱳᱠᱟᱵᱤᱞᱟ ᱫᱟᱲᱮᱭᱟᱜ ᱠᱟᱱᱟ᱾ ᱦᱤᱡᱩᱜ ᱠᱟᱱ 2025 ᱛᱮ ᱡᱟᱦᱟᱱᱟᱜ ᱟᱨᱮᱥᱮᱥ ᱨᱮᱱᱟᱜ ᱦᱤᱱᱫᱩ ᱨᱟᱥᱴᱨᱚᱭ ᱵᱮᱱᱟᱣᱟ ᱢᱮᱱᱮᱫᱼᱟ, ᱛᱚ ᱩᱱ ᱡᱚᱦᱚᱜ ᱪᱮᱫ ᱞᱮᱠᱟ ᱯᱮ ᱢᱳᱠᱟᱵᱤᱞᱟᱭᱟ? ᱛᱚ ᱤᱱᱟᱹᱝ ᱛᱮᱫᱚ ᱟᱞᱮᱭᱟᱜ ᱥᱚᱝᱜᱚᱴᱷᱚᱱ ᱦᱚᱭᱛᱳ ᱱᱤᱥᱪᱤᱛ ᱵᱷᱟᱵᱮ ᱢᱚᱡᱽᱵᱩᱛᱚᱜᱼᱟ ᱮᱵᱚᱝ ᱚᱱᱟ ᱢᱳᱠᱟᱵᱤᱞᱟ ᱞᱟᱹᱜᱤᱫ ᱛᱮ ᱠᱷᱟᱱ ᱫᱚ ᱚᱱᱟ ᱫᱚ ᱟᱞᱮ ᱞᱮ ᱪᱮᱥᱴᱟᱭᱟᱞᱮ᱾ ᱪᱮᱫ ᱞᱮᱠᱟ ᱱᱤᱭᱟᱹ ᱦᱩᱰᱤᱧ ᱦᱩᱰᱤᱧᱟᱜ ᱥᱚᱝ ᱵᱟᱯᱮ ᱢᱳᱠᱟᱵᱤᱞᱟ ᱫᱟᱲᱮᱭᱟᱜᱼᱟ? ᱱᱚᱣᱟ ᱠᱚᱫᱚ ᱢᱟᱭᱱᱚᱨ ᱜᱮ ᱟᱞᱮ ᱫᱚᱞᱮ ᱵᱷᱟᱹᱵᱤᱭᱟ᱾ ᱱᱚᱝᱠᱟᱱᱟᱜ ᱦᱩᱰᱤᱧ ᱢᱟᱪᱷᱟ ᱛᱮᱫᱚ ᱦᱟᱹᱱᱤ ᱱᱟᱹᱭ ᱠᱚ ᱠᱟᱣᱩᱱᱴᱟᱨ ᱟᱠᱚ, ᱠᱚᱱᱴᱨᱳᱵᱷᱟᱨᱥᱤ ᱟᱠᱚ, ᱱᱚᱣᱟ ᱠᱚᱫᱚ ᱢᱟᱭᱱᱚᱨ ᱛᱷᱤᱝᱥ᱾ ᱛᱚ ᱢᱤᱫᱴᱟᱝ ᱡᱩᱫᱤ ᱦᱤᱱᱫᱩ ᱨᱟᱥᱴᱨᱚ ᱯᱚᱨᱤᱱᱚᱛᱚ ᱞᱮᱠᱷᱟᱱ ᱱᱚᱣᱟ ᱫᱚ ᱢᱤᱫᱴᱟᱝ ᱱᱮᱥᱱᱟᱞ ᱞᱮᱵᱮᱞ ᱨᱮᱱᱟᱜ ᱡᱤᱱᱤᱥ ᱠᱟᱱᱟ᱾ ᱩᱱ ᱡᱚᱠᱷᱟᱜ ᱛᱮᱫᱚ ᱩᱱ ᱢᱟᱨᱟᱝ ᱟᱹᱫᱤᱵᱟᱹᱥᱤ ᱟᱞᱮ ᱥᱩᱢᱩᱝ ᱫᱚ ᱦᱟᱸᱜ ᱞᱮ ᱵᱟᱝ ᱠᱟᱱᱟ, ᱱᱚᱣᱟ ᱥᱚᱝᱜᱚᱴᱷᱚᱱ ᱟᱹᱰᱤ ᱡᱳᱨᱫᱟᱨ ᱪᱟᱞᱟᱜ ᱠᱟᱱᱟ, ᱠᱮᱵᱚᱞ ᱠᱷᱟᱹᱞᱤ ᱥᱟᱱᱛᱟᱲ ᱥᱩᱢᱩᱝ ᱵᱩᱡᱷᱟᱹᱣ ᱞᱮᱠᱷᱟᱱ ᱫᱚ ᱵᱟᱝᱟ᱾ ᱟᱨ ᱢᱮᱱᱠᱷᱟᱱ ᱜᱚᱢᱠᱮ, ᱱᱤᱛᱚᱜ ᱧᱮᱞᱚᱜ ᱠᱟᱱᱟ ᱡᱟᱦᱟᱸ ᱞᱮᱠᱟ ᱟᱹᱫᱤᱵᱟᱹᱥᱤ ᱠᱚ ᱟᱹᱰᱤ ᱜᱟᱱ ᱢᱮᱱᱟᱜ ᱠᱚᱣᱟ, 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ᱾ ᱛᱚ ᱱᱤᱛᱚᱜ ᱩᱱᱠᱩ ᱪᱮᱛᱟᱱ ᱨᱮ ᱦᱤᱱᱫᱩ ᱵᱨᱟᱦᱢᱤᱱᱤᱡᱚᱢ ᱨᱮᱱᱟᱜ ᱢᱤᱫ ᱯᱨᱚᱵᱷᱟᱵᱽ ᱧᱩᱨᱩᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱤᱫᱤ ᱠᱟᱛᱮ ᱫᱚ ᱡᱩᱫᱤ ᱟᱹᱫᱤᱵᱟᱹᱥᱤ ᱜᱟᱛᱟᱠ ᱨᱮᱱ ST, SC, OBC, SCBC ᱡᱟᱦᱟᱸ ᱜᱮ ᱢᱮᱱᱟᱜ ᱵᱚᱱᱟ ᱟᱹᱫᱤᱵᱟᱹᱥᱤ ᱜᱟᱛᱟᱠ ᱨᱮᱱ ᱦᱚᱲ, ᱚᱱᱟ ᱫᱚ ST ᱱᱟᱦᱟᱜ᱾ ᱦᱮᱸ᱾ ST, SC, OBC ᱡᱚᱛᱚ ᱜᱮ ᱦᱟᱸᱜ ᱟᱫᱚ ᱱᱤᱛᱚᱜ ᱫᱚ ᱟᱹᱫᱤᱵᱟᱹᱥᱤ ᱜᱟᱛᱟᱠ ᱨᱮᱱ ᱠᱚ ᱢᱮᱛᱟ ᱠᱚ ᱠᱟᱱᱟ᱾ ᱩᱱᱠᱩ ᱟᱹᱫᱤᱵᱟᱹᱥᱤ ᱜᱟᱛᱟᱠ ᱡᱚᱛᱚ ᱡᱩᱫᱤ ᱠᱚ ᱥᱚᱝᱜᱚᱴᱷᱚᱱᱚᱜᱼᱟ ᱠᱚ, ᱛᱟᱦᱚᱞᱮ ᱵᱷᱟᱨᱚᱛ ᱨᱮᱫᱚ 80%, 85% ᱢᱮᱱᱟᱜ ᱠᱚᱣᱟ ᱟᱹᱫᱤᱵᱟᱹᱥᱤ᱾ 63᱾ ᱢᱮᱱᱠᱷᱟᱱ ᱛᱮᱬᱩ ᱩᱱᱠᱩ ᱪᱮᱛᱟᱱ ᱨᱮᱦᱚᱸ ᱛᱚ ᱵᱨᱟᱦᱢᱚᱬᱤᱡᱚᱢ ᱵᱚᱞᱚ ᱦᱩᱭ ᱠᱟᱱᱟ, ᱛᱚ ᱩᱱᱠᱩ ᱴᱷᱮᱱ ᱪᱮᱫ ᱞᱮᱠᱟ ᱯᱮ ᱥᱟᱦᱟᱭᱮᱫ ᱥᱮ ᱵᱟᱝ? ᱟᱫᱚ ᱮᱱᱟᱝ ᱠᱷᱚᱱ ᱜᱮ ᱵᱚᱞᱚ ᱟᱠᱟᱱᱟ, ᱩᱱᱠᱩ ᱵᱚᱞᱚ ᱠᱟᱛᱮ ᱵᱟᱲᱟᱭ ᱠᱟᱛᱮ ᱜᱮ ᱱᱚᱣᱟ ᱠᱚ ᱥᱚᱝᱜᱚᱴᱷᱚᱱ ᱫᱚ ᱪᱟᱞᱟᱜ ᱠᱟᱱᱟ ᱱᱤᱛᱚᱜ᱾ ᱛᱚ ᱚᱱᱟ ᱢᱩᱠᱟᱹᱵᱤᱞᱟᱹ ᱛᱮ ᱠᱷᱟᱱ ᱫᱚ ᱞᱟᱹᱜᱤᱫ ᱛᱮ ᱠᱷᱟᱱ ᱜᱮ ᱱᱚᱣᱟ ᱥᱚᱝᱜᱚᱴᱷᱚᱱ ᱠᱮᱴᱮᱡ ᱫᱚᱨᱠᱟᱨ᱾ ᱠᱮᱴᱮᱡ ᱞᱮᱱᱠᱷᱟᱱ ᱜᱮ ᱚᱱᱮᱧ ᱞᱟᱹᱭ ᱠᱮᱫ ᱡᱮ ᱡᱩᱫᱤ ᱵᱷᱟᱨᱚᱛ ᱨᱮᱱ ᱡᱩᱫᱤ 85% ᱡᱩᱫᱤ ᱟᱹᱫᱤᱵᱟᱹᱥᱤ ᱢᱮᱱᱟᱜ ᱠᱚᱣᱟ, ᱛᱟᱦᱚᱞᱮ ᱵᱨᱟᱦᱢᱚᱬ ᱵᱚᱝᱥᱚ ᱛᱤᱱᱟᱹᱜ ᱦᱩᱭᱩᱜᱼᱟ? ᱦᱳᱭ, ᱮᱠᱟᱞ ᱜᱚᱢᱠᱮ, ᱱᱤᱛᱚᱜ ᱡᱟᱦᱟᱸ ᱛᱤᱱᱟᱹᱜ ᱧᱮᱞᱚᱜ ᱠᱟᱱᱟ, ᱱᱤᱛᱚᱜ ᱯᱟᱨᱜᱟᱱᱟ ᱚᱲᱟᱜ ᱠᱚᱨᱮ ᱜᱮ ᱜᱟᱛᱟᱠ ᱨᱮᱱ ᱵᱚᱸᱜᱟ ᱵᱩᱨᱩ ᱠᱚᱣᱟᱜ ᱪᱤᱛᱟᱹᱨ ᱧᱮᱞᱚᱜ ᱠᱟᱱᱟ, ᱩᱱᱠᱩ ᱤᱫᱤ ᱠᱟᱛᱮ ᱪᱮᱫ ᱵᱤᱱ ᱞᱟᱹᱭᱟ? ᱛᱩᱞᱥᱤ ᱪᱚᱣᱨᱟ ᱠᱚ ᱧᱮᱞᱚᱜ ᱠᱟᱱᱟ, ᱥᱚᱨᱚᱥᱚᱛᱤ, ᱜᱚᱬᱮᱥ ᱯᱷᱳᱴᱳ ᱠᱚ ᱧᱮᱞᱚᱜ ᱠᱟᱱᱟ, ᱩᱱᱠᱩ ᱫᱚ ᱪᱮᱫ ᱵᱤᱱ ᱞᱟᱹᱭᱟ? ᱫᱮᱠᱷᱚ, ᱠᱤᱪᱷᱤ ᱦᱚᱲ ᱫᱚ ᱚᱱᱠᱟ ᱫᱚ ᱢᱮᱱᱟᱜ ᱠᱚᱜᱮᱭᱟ, ᱠᱤᱪᱷᱤ ᱮᱡᱩᱠᱮᱴᱮᱰ ᱦᱚᱲ ᱦᱚᱸ ᱢᱮᱱᱟᱜ ᱠᱚᱣᱟ, ᱩᱱᱠᱩ ᱫᱚ ᱦᱚᱭᱛᱳ ᱢᱩᱨᱛᱤ ᱵᱚᱸᱜᱟ, ᱯᱷᱳᱴᱳ ᱵᱚᱸᱜᱟ, ᱚᱢᱩᱠ ᱛᱚᱢᱩᱠ ᱮᱱᱛᱮᱱ ᱠᱚ ᱪᱟᱹᱞᱩᱭᱮᱫ ᱜᱮᱭᱟ ᱠᱚ᱾ ᱛᱚ ᱚᱱᱠᱟ ᱫᱚ ᱦᱟᱸᱜ ᱦᱚᱭᱛᱳ ᱩᱱᱠᱩ ᱫᱚ ᱟᱠᱚᱣᱟᱜ ᱢᱤᱫᱴᱟᱝ ᱟᱭᱰᱤᱭᱳᱞᱚᱡᱤᱠᱟᱞᱤ ᱟᱠᱚᱣᱟᱜ ᱢᱤᱫᱴᱟᱝ ᱵᱟᱠᱚ ᱠᱚᱱᱯᱷᱟᱨᱢ ᱟᱠᱟᱱᱟ, ᱟᱠᱚᱣᱟᱜ ᱫᱷᱚᱨᱚᱢ, ᱟᱠᱚᱣᱟᱜ ᱞᱟᱭᱼᱞᱟᱠᱪᱟᱨ ᱵᱟᱠᱚ ᱵᱟᱲᱟᱭᱟ᱾ ᱛᱟᱦᱚᱞᱮ ᱚᱱᱠᱟ ᱫᱚᱠᱚ ᱵᱚᱸᱜᱟᱭᱮᱫ ᱜᱮᱭᱟ ᱢᱤᱫᱴᱟᱝ ᱵᱟᱨᱭᱟ, ᱛᱚ ᱚᱱᱠᱟ ᱫᱚ ᱛᱤᱱᱟᱹᱝ ᱠᱚ ᱟᱫᱚᱜ ᱟᱠᱚ ᱦᱟᱸᱜ, ᱟᱫᱚᱜ ᱜᱮᱭᱟ ᱠᱚ ᱩᱱᱠᱩ ᱫᱚ᱾ ᱟᱨ ᱵᱟᱹᱠᱤ ᱛᱤᱱᱟᱹᱜ ᱞᱮ ᱥᱟᱵ ᱥᱟᱢᱴᱟᱣ ᱠᱚᱣᱟ, ᱩᱱᱠᱩ ᱠᱚᱫᱚ ᱟᱞᱮ ᱯᱟᱦᱴᱟ ᱠᱚ ᱛᱟᱦᱮᱱᱟ᱾ ᱟᱹᱰᱤ ᱟᱭᱢᱟ ᱥᱟᱨᱦᱟᱣ᱾